ᱥᱟᱱᱟᱢ ᱠᱷᱚᱱ ᱞᱟᱦᱟ ᱧᱮᱞᱟᱵᱚᱱ ᱠᱤ ᱯᱟᱦᱞᱟ ᱴᱤᱯᱥ ᱫᱚ ᱠᱟᱱᱟ, ᱢᱟᱱ ᱞᱤᱭᱟ ᱠᱤ ᱡᱟᱦᱟᱸᱭᱟᱜ ᱠᱚᱱᱴᱮᱠᱴ ᱟᱵᱮᱱ ᱡᱩᱫᱤ ᱦᱟᱭᱤᱰ ᱫᱚᱦᱚ ᱥᱟᱱᱟᱭᱮᱫ ᱵᱮᱱᱟ, ᱜᱨᱩᱯ ᱦᱟᱭᱤᱰ ᱫᱚᱦᱚ ᱥᱟᱱᱟᱭᱮᱫ ᱵᱮᱱᱟ, ᱩᱠᱩ ᱫᱚᱦᱚ ᱥᱟᱱᱟᱭᱮᱫ ᱵᱮᱱᱟ, ᱛᱚ ᱟᱵᱮᱱ ᱚᱱᱟ ᱞᱟᱹᱜᱤᱫ ᱫᱚ ᱥᱚᱵᱥᱮ ᱯᱮᱦᱞᱮ ᱢᱟᱱ ᱞᱤᱭᱟ ᱠᱤ ᱢᱤᱫᱴᱮᱡ ᱜᱨᱩᱯ ᱢᱮᱱᱟᱜ ᱛᱟᱹᱞᱤᱧᱟ᱾ ᱱᱚᱜᱼᱚᱭ ᱱᱚᱣᱟ ᱜᱨᱩᱯ ᱨᱮ ᱟᱵᱮᱱ ᱫᱚ ᱱᱚᱜᱼᱚ ᱱᱚᱣᱟ ᱜᱨᱩᱯ, ᱱᱚᱣᱟ ᱨᱮ ᱟᱹᱞᱤᱧ ᱱᱚᱜᱼᱚᱭ ᱫᱟᱵᱟᱣ ᱛᱷᱤᱨ ᱠᱮᱫᱟᱞᱤᱧ᱾ ᱡᱮᱭᱥᱮ ᱠᱤ ᱱᱚᱜᱼᱚᱭ ᱞᱤᱧ ᱫᱟᱵᱟᱣ ᱛᱷᱤᱨ ᱠᱮᱫᱟ, ᱛᱚ ᱚᱴᱳᱢᱮᱴᱤᱠ ᱪᱮᱛᱟᱱ ᱥᱮᱫ ᱱᱚᱜᱼᱚ ᱱᱚᱝᱠᱟ ᱟᱭᱠᱚᱱ ᱨᱟᱠᱟᱵ ᱠᱟᱱᱟ᱾ ᱛᱚ ᱱᱚᱜᱼᱚᱭ ᱞᱟᱝ, ᱱᱚᱜᱼᱚ ᱱᱚᱣᱟ, ᱛᱚ ᱱᱚᱣᱟ ᱫᱚ ᱡᱮᱭᱥᱮ ᱵᱮᱱ ᱫᱟᱵᱟᱣᱟ ᱱᱚᱜᱼᱚ ᱱᱚᱣᱟᱴᱟᱜ ᱵᱚᱠᱥ ᱞᱮᱠᱟ, ᱭᱟᱱᱤ ᱰᱟᱣᱩᱱᱞᱳᱰ ᱞᱮᱠᱟ ᱫᱚ ᱟᱨᱪᱤᱵᱷᱰ ᱩᱛᱟᱹᱨᱚᱜᱼᱟ, ᱭᱟᱱᱤ ᱢᱤᱫᱴᱮᱡ ᱯᱷᱟᱭᱤᱞ ᱨᱮ ᱪᱟᱞᱟᱣ ᱠᱟᱛᱮ ᱥᱮᱵᱷ ᱩᱛᱟᱹᱨ᱾ ᱡᱮᱭᱥᱮ ᱱᱚᱜᱼᱚᱭ ᱞᱤᱧ ᱠᱞᱤᱠ ᱠᱮᱫᱟ ᱱᱚᱣᱟ ᱨᱮ, ᱛᱚ ᱚᱱᱟ ᱫᱚ ᱚᱴᱳᱢᱮᱴᱤᱠ ᱦᱟᱭᱤᱰ, ᱢᱚᱛᱞᱚᱵ ᱩᱠᱩᱭᱮᱱᱟ᱾ ᱚᱱᱟ ᱫᱚ ᱚᱠᱟᱨᱮ ᱪᱟᱞᱟᱣᱮᱱᱟ? ᱱᱚᱜᱼᱚ ᱱᱚᱣᱟ ᱯᱷᱟᱭᱤᱞ ᱵᱮᱱᱟᱣ ᱮᱱᱟ ᱟᱨᱪᱤᱵᱷᱰ, ᱛᱚ ᱚᱱᱟ ᱯᱷᱟᱭᱤᱞ ᱨᱮ ᱵᱮᱱᱟᱣ ᱮᱱᱟ᱾ ᱟᱨ ᱡᱩᱫᱤ ᱚᱸᱰᱮ ᱠᱷᱚᱱ ᱦᱚᱸ ᱵᱟᱦᱨᱮ ᱟᱵᱮᱱ ᱚᱰᱚᱝ ᱥᱟᱱᱟᱭᱮᱫ ᱵᱮᱱᱟ, ᱢᱚᱛᱞᱚᱵ ᱠᱤ ᱟᱵᱮᱱ ᱡᱩᱫᱤ ᱦᱟᱭᱤᱰ, ᱢᱚᱛᱞᱚᱵ ᱠᱤ ᱡᱟᱦᱟᱸᱭᱟᱜ ᱠᱚᱱᱴᱮᱠᱴ ᱢᱮᱱᱟᱜᱼᱟ, ᱟᱨ ᱡᱩᱫᱤ ᱩᱠᱩ ᱜᱮ ᱫᱚᱦᱚ ᱥᱟᱱᱟᱭᱮᱫ ᱵᱮᱱᱟ ᱣᱟᱴᱥᱮᱯ ᱱᱚᱢᱵᱚᱨ ᱪᱟᱦᱮ ᱜᱨᱩᱯ, ᱛᱚ ᱟᱵᱮᱱ ᱱᱚᱜᱼᱚ ᱱᱚᱝᱠᱟ ᱟᱨᱪᱤᱵᱷᱰ ᱫᱟᱲᱮᱭᱟᱜᱼᱟ᱾ ᱚᱱᱟ ᱨᱮ ᱡᱤᱛᱱᱟ ᱵᱷᱤ ᱢᱮᱥᱮᱡᱽ ᱦᱤᱡᱩᱜᱼᱟ, ᱛᱚ ᱚᱱᱟ ᱫᱚ ᱵᱟᱭ ᱥᱳᱭᱟ᱾ ᱛᱚ ᱚᱱᱟ ᱞᱟᱹᱜᱤᱫ ᱟᱵᱮᱱ ᱥᱚᱵᱥᱮ ᱢᱟᱞᱤᱠ ᱚᱱᱟ ᱧᱮᱞᱟᱵᱮᱱ, ᱛᱚ ᱚᱱᱟ ᱨᱮᱫᱚ ᱱᱚᱣᱟ ᱨᱮ ᱠᱞᱤᱠ ᱵᱮᱱ᱾ ᱟᱨ ᱡᱮᱭᱥᱮ ᱵᱮᱱ ᱠᱞᱤᱠᱟ, ᱛᱚ ᱱᱚᱜᱼᱚᱭ ᱞᱟᱝ ᱱᱚᱰᱮ ᱜᱨᱩᱯ ᱞᱤᱧ ᱦᱟᱭᱤᱰ ᱠᱟᱫᱟ, ᱛᱚ ᱚᱱᱟ ᱫᱚ ᱩᱠᱩ ᱜᱮ ᱧᱮᱞᱚᱜ ᱠᱟᱱᱟ᱾ ᱟᱨ ᱡᱩᱫᱤ ᱱᱚᱣᱟ ᱜᱨᱩᱯ ᱨᱮ ᱟᱵᱮᱱ ᱡᱟᱦᱟᱸᱭ ᱧᱮᱞ ᱥᱟᱱᱟ ᱵᱮᱱᱟ, ᱢᱚᱛᱞᱚᱵ ᱠᱤ ᱱᱚᱜᱼᱚᱭ ᱞᱟᱝ ᱚᱱᱟ ᱜᱨᱩᱯ ᱧᱮᱞ ᱥᱟᱱᱟᱭᱮᱫ ᱞᱤᱧᱟ, ᱛᱚ ᱱᱚᱣᱟ ᱠᱞᱤᱠ ᱠᱮᱫᱟ ᱞᱤᱧ᱾ ᱱᱚᱣᱟ ᱠᱞᱤᱠ ᱞᱮᱠᱷᱟᱡ ᱫᱚ ᱱᱚᱣᱟ ᱠᱚᱱᱴᱮᱠᱴ ᱧᱮᱞᱚᱜ ᱠᱟᱱᱟ, ᱡᱤᱛᱱᱟ ᱢᱮᱥᱮᱡᱽ ᱦᱤᱡᱩᱜᱼᱟ ᱥᱟᱱᱟᱢ ᱧᱮᱞᱚᱜᱼᱟ ᱚᱱᱟᱨᱮ᱾ ᱟᱨ ᱡᱩᱫᱤ ᱱᱚᱣᱟ ᱦᱟᱭᱤᱰ ᱡᱩᱫᱤ ᱱᱚᱰᱮ ᱠᱷᱚᱱ ᱞᱟᱲᱟᱣ ᱥᱟᱱᱟᱭᱮᱫ ᱵᱮᱱᱟ, ᱛᱚ ᱱᱚᱣᱟ ᱨᱮ ᱠᱞᱤᱠ ᱛᱷᱤᱨ ᱠᱟᱜ ᱵᱮᱱ, ᱟᱨ ᱯᱷᱤᱨ ᱱᱚᱰᱮ ᱠᱷᱚᱱ ᱵᱟᱦᱨᱮ ᱠᱟᱜ ᱵᱮᱱ, ᱱᱚᱜᱼᱚᱭ ᱚᱱᱟ, ᱭᱟᱱᱤ ᱟᱱᱨᱤᱥᱤᱵᱷᱰ ᱮᱱᱟ, ᱢᱚᱛᱞᱚᱵ ᱠᱤ ᱵᱟᱦᱨᱮ ᱪᱟᱞᱟᱣ ᱩᱛᱟᱹᱨ ᱮᱱᱟ, ᱱᱚᱰᱮ ᱠᱷᱚᱱ ᱯᱷᱟᱭᱤᱞ ᱠᱷᱚᱱ ᱚᱰᱚᱝ ᱮᱱᱟ᱾ ᱛᱷᱚᱲᱟ ᱵᱮᱠ ᱠᱟᱜ ᱵᱮᱱ᱾ ᱱᱚᱣᱟ ᱦᱩᱭᱮᱱ ᱛᱟᱵᱮᱱᱟ ᱟᱵᱮᱱᱟᱜ ᱠᱤ ᱠᱳᱭ ᱵᱷᱤ ᱟᱵᱮᱱ ᱠᱚᱱᱴᱮᱠᱴ, ᱪᱟᱦᱮ ᱡᱟᱦᱟᱸᱭᱟᱜ ᱣᱟᱴᱥᱮᱯ ᱜᱨᱩᱯ ᱢᱮᱱᱟᱜᱼᱟ, ᱡᱩᱫᱤ ᱡᱟᱫᱟ ᱢᱮᱥᱮᱡᱽ ᱦᱤᱡᱩᱜ ᱠᱟᱱᱟ, ᱡᱩᱫᱤ ᱦᱟᱭᱤᱰ ᱫᱚᱦᱚ ᱥᱟᱱᱟᱭᱮᱫ ᱵᱮᱱᱟ, ᱢᱟᱞᱤᱠ ᱚᱴᱳᱢᱮᱴᱤᱠ ᱰᱟᱣᱩᱱᱞᱳᱰᱚᱜ ᱠᱟᱱᱟ, ᱛᱚ ᱦᱟᱭᱤᱰ ᱫᱚᱦᱚ ᱠᱟᱜ ᱵᱮᱱ, ᱛᱚ ᱚᱴᱳᱢᱮᱴᱤᱠ ᱵᱟᱝ ᱰᱟᱣᱩᱱᱞᱳᱰᱚᱜᱼᱟ᱾ ᱛᱚ ᱚᱱᱟ ᱞᱟᱹᱜᱤᱫ ᱟᱵᱮᱱ ᱫᱚ ᱱᱚᱜᱼᱚ ᱱᱚᱝᱠᱟ ᱠᱟᱹᱢᱤ ᱫᱟᱲᱮᱭᱟᱜᱼᱟ ᱵᱮᱱ᱾ ᱟᱨ ᱫᱩᱥᱨᱟ ᱴᱤᱯᱥ ᱠᱟᱱᱟ ᱠᱤ ᱢᱟᱱ ᱞᱤᱭᱟ ᱠᱤ ᱟᱵᱮᱱ ᱢᱟᱞᱤᱠ ᱡᱟᱦᱟᱸᱭ ᱠᱩᱪ ᱰᱚᱠᱩᱢᱮᱱᱴ ᱯᱷᱳᱴᱳ ᱡᱩᱫᱤ 10-20ᱴᱟ ᱯᱟᱨᱥᱚᱱᱟᱞ ᱣᱟᱴᱥᱮᱯ ᱨᱮ ᱵᱷᱮᱡᱟ ᱨᱮᱭᱟᱜ ᱠᱟᱱ ᱛᱟᱵᱮᱱᱟ, ᱛᱚ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱪᱮᱫ ᱵᱮᱱ ᱪᱤᱠᱟᱹᱭᱮᱫᱟ ᱠᱤ ᱢᱤᱢᱤᱫᱴᱟᱜ ᱛᱮ ᱡᱮᱭᱥᱮ ᱢᱤᱢᱤᱫᱴᱟᱜ ᱛᱮᱵᱮᱱ ᱵᱷᱮᱡᱟᱭᱮᱫᱟ ᱴᱤᱠ ᱴᱤᱠ ᱢᱟᱨᱟᱣ ᱠᱟᱛᱮ, ᱛᱚ ᱚᱱᱟ ᱨᱮᱭᱟᱜ ᱡᱷᱟᱧᱡᱷᱟᱴ ᱠᱷᱟᱛᱚᱢ᱾ ᱭᱟᱱᱤ ᱟᱵᱮᱱ ᱫᱚ ᱢᱤᱫ ᱫᱷᱟᱣ ᱛᱮ ᱟᱵᱮᱱ ᱥᱟᱱᱟᱢ ᱵᱮᱱ ᱥᱤᱞᱮᱠᱴ ᱫᱟᱲᱮᱭᱟᱜᱼᱟ ᱟᱨ ᱥᱤᱞᱮᱠᱴ ᱠᱟᱛᱮ ᱯᱟᱨᱥᱚᱱᱟᱞ ᱯᱷᱟᱭᱤᱞ ᱨᱮ ᱩᱱᱠᱩᱣᱟᱜ ᱜᱮ ᱥᱳᱭᱟ᱾ ᱛᱚ ᱚᱱᱟ ᱞᱟᱹᱜᱤᱫ ᱫᱚ ᱟᱵᱮᱱ ᱫᱚ ᱜᱨᱩᱯ ᱨᱮᱫᱚ ᱵᱟᱝ ᱰᱟᱞᱟᱣ ᱦᱩᱭᱩᱜ ᱛᱟᱵᱮᱱᱟ᱾ ᱚᱱᱟ ᱞᱟᱹᱜᱤᱫ ᱢᱤᱫᱴᱮᱡ ᱟᱵᱮᱱ ᱜᱨᱩᱯ ᱞᱮᱠᱟ ᱵᱮᱱᱟᱜ ᱠᱟᱱᱟ, ᱞᱮᱠᱤᱱ ᱩᱱᱠᱩᱣᱟᱜ ᱯᱷᱟᱭᱤᱞ ᱨᱮ, ᱭᱟᱱᱤ ᱩᱱᱠᱩᱣᱟᱜ ᱦᱳᱣᱟᱴᱥᱮᱯ, ᱯᱟᱨᱥᱚᱱᱟᱞ ᱦᱳᱣᱟᱴᱥᱮᱯ ᱨᱮᱫᱚ ᱜᱨᱩᱯ ᱵᱟᱭ ᱥᱳᱭᱟ᱾ ᱛᱚ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱱᱚᱜᱼᱚ ᱱᱚᱣᱟ ᱛᱷᱨᱤ ᱰᱚᱴ ᱨᱮ ᱠᱞᱤᱠ ᱵᱮᱱ, ᱭᱟᱱᱤ ᱪᱮᱴ ᱨᱮᱜᱮ ᱛᱟᱦᱮᱱ ᱪᱟᱹᱦᱤ ᱱᱚᱣᱟ᱾ ᱟᱨ ᱱᱚᱣᱟ ᱛᱷᱨᱤ ᱰᱚᱴ ᱨᱮ ᱠᱞᱤᱠ ᱟᱵᱮᱱ᱾ ᱛᱷᱨᱤ ᱰᱚᱴ ᱨᱮ ᱠᱞᱤᱠ ᱠᱟᱛᱮ ᱱᱚᱣᱟ ᱥᱮᱠᱮᱱᱰ ᱚᱯᱥᱮᱱ ᱢᱮᱱᱟᱜᱼᱟ, ᱱᱤᱭᱩ ᱵᱨᱚᱰᱠᱟᱥᱴ᱾ ᱱᱤᱭᱩ ᱵᱨᱚᱰᱠᱟᱥᱴ ᱨᱮ ᱢᱤᱫᱴᱮᱡ ᱜᱨᱩᱯ ᱞᱮᱠᱟ ᱵᱮᱱᱟᱜ ᱠᱟᱱᱟ, ᱞᱮᱠᱤᱱ ᱩᱱᱠᱩᱣᱟᱜ ᱜᱨᱩᱯ ᱵᱟᱭ ᱵᱮᱱᱟᱣ ᱮᱫᱟ, ᱭᱟᱱᱤ ᱩᱱᱠᱩᱣᱟᱜ ᱜᱨᱩᱯ ᱵᱟᱭ ᱥᱳᱭᱮᱫᱟ᱾ ᱛᱚ ᱚᱱᱟ ᱥᱚᱵᱥᱮ ᱯᱮᱦᱞᱮ ᱟᱵᱮᱱ ᱛᱷᱨᱤ ᱰᱚᱴ ᱨᱮ ᱠᱞᱤᱠ ᱵᱮᱱ᱾ ᱟᱨ ᱛᱷᱨᱤ ᱰᱚᱴ ᱨᱮ ᱠᱞᱤᱠ ᱠᱟᱛᱮ ᱱᱚᱜᱼᱚᱭ ᱱᱤᱭᱩ ᱵᱨᱚᱰᱠᱟᱥᱴ ᱨᱮ ᱠᱞᱤᱠ ᱠᱮᱫᱟᱞᱤᱧ᱾ ᱛᱚ ᱱᱚᱰᱮ ᱟᱵᱮᱱ ᱡᱟᱦᱟᱸᱭ ᱡᱟᱦᱟᱸᱭ ᱠᱚᱱᱴᱮᱠᱴ, ᱪᱟᱦᱮ ᱯᱷᱳᱴᱳ, ᱰᱚᱠᱩᱢᱮᱱᱴ, ᱡᱟᱦᱟᱱᱟᱜ ᱜᱮ ᱵᱷᱮᱡᱟᱣ ᱥᱟᱱᱟᱭᱮᱫ ᱵᱮᱱᱟ, ᱭᱟᱱᱤ ᱟᱵᱮᱱ ᱴᱳᱴᱟᱞ ᱱᱚᱣᱟ ᱨᱮ 250 ᱵᱮᱱ ᱥᱤᱞᱮᱠᱴ ᱫᱟᱲᱮᱭᱟᱜᱼᱟ᱾ ᱢᱟᱱ ᱞᱤᱭᱟ ᱠᱤ ᱟᱹᱞᱤᱧ ᱥᱤᱞᱮᱠᱴ ᱮᱫ ᱠᱚᱣᱟᱞᱤᱧ ᱱᱩᱠᱩ᱾ ᱤᱱᱟᱹ 10ᱴᱤ, 20ᱴᱤ, ᱡᱚᱛᱱᱟ ᱜᱮᱵᱮᱱ ᱫᱚᱦᱚ ᱫᱟᱲᱮᱭᱟᱠᱚ᱾ ᱩᱥᱠᱮ ᱵᱟᱫᱽ ᱱᱚᱣᱟ ᱥᱮᱱᱰ ᱴᱤᱠ ᱨᱮ ᱥᱮᱱᱰ ᱴᱤᱠ ᱢᱟᱨᱟᱣ ᱠᱟᱜ ᱵᱮᱱ᱾ ᱛᱚ ᱱᱚᱰᱮ ᱢᱤᱫᱴᱮᱡ ᱚᱴᱳᱢᱮᱴᱤᱠ ᱧᱮᱞᱟᱵᱮᱱ ᱠᱤ ᱢᱤᱫᱴᱮᱡ ᱱᱚᱜᱼᱚ ᱱᱚᱝᱠᱟ ᱵᱮᱜᱽ ᱞᱮᱠᱟ ᱢᱤᱫᱴᱮᱡ ᱜᱨᱩᱯ, ᱭᱟᱱᱤ ᱵᱨᱚᱰᱠᱟᱥᱴ ᱢᱤᱫᱴᱮᱡ ᱜᱨᱩᱯ ᱛᱮᱭᱟᱨ ᱮᱱᱟ᱾ ᱛᱚ ᱟᱵᱮᱱ ᱡᱩᱫᱤ ᱱᱚᱣᱟ ᱨᱮ ᱠᱳᱭ ᱵᱷᱤ ᱢᱮᱥᱮᱡᱽ ᱵᱮᱱ ᱰᱟᱞᱟᱣᱟ, ᱱᱚᱰᱮ ᱠᱳᱭ ᱵᱷᱤ ᱢᱮᱥᱮᱡᱽ ᱵᱮᱱ ᱰᱟᱞᱟᱣᱟ, ᱛᱚ ᱱᱚᱣᱟ ᱨᱮ ᱚᱴᱳᱢᱮᱴᱤᱠ ᱡᱮᱭᱥᱮ ᱠᱤ ᱟᱹᱞᱤᱧ ᱱᱚᱣᱟ ᱢᱤᱫᱴᱮᱡ ᱢᱮᱥᱮᱡᱽ ᱞᱤᱧ ᱰᱟᱞᱟᱣ ᱮᱫᱟ ᱠᱤ ᱡᱮᱭᱥᱮ ᱱᱚᱜᱼᱚᱭ ᱞᱤᱧ ᱞᱟᱲᱟ ᱠᱮᱫᱟ ᱯᱷᱟᱭᱤᱞ, ᱱᱚᱰᱮ ᱢᱟᱱ ᱞᱤᱭᱟ ᱠᱤ ᱟᱹᱞᱤᱧ ᱢᱮᱥᱮᱡᱽ ᱞᱤᱧ ᱚᱞᱟ ᱡᱟᱦᱟᱱᱟᱜ ᱜᱮ ᱟᱨ ᱞᱤᱧ ᱥᱮᱱᱰᱟ᱾ ᱛᱚ ᱱᱚᱣᱟ ᱫᱚ ᱚᱴᱳᱢᱮᱴᱤᱠ ᱥᱮᱱᱰᱚᱜ ᱠᱟᱱᱟ ᱱᱚᱰᱮ ᱠᱷᱚᱡ ᱜᱮ᱾ ᱱᱚᱣᱟ ᱫᱚ ᱥᱟᱱᱟᱢ ᱠᱚᱣᱟᱜ ᱯᱟᱨᱥᱚᱱᱟᱞ ᱯᱷᱟᱭᱤᱞ ᱨᱮ ᱪᱟᱞᱟᱜ ᱠᱟᱱᱟ᱾ ᱱᱚᱣᱟ ᱫᱚ ᱟᱵᱮᱱᱟᱜ ᱢᱤᱫᱴᱮᱡ, ᱭᱟᱱᱤ ᱟᱵᱮᱱ ᱴᱷᱮᱡ ᱫᱚ ᱜᱨᱩᱯ ᱞᱮᱠᱟᱭ ᱥᱳᱭᱮᱫᱟ, ᱞᱮᱠᱤᱱ ᱩᱱᱠᱩᱣᱟᱜ ᱫᱚ ᱯᱟᱨᱥᱚᱱᱟᱞ ᱯᱷᱟᱭᱤᱞ ᱨᱮ ᱪᱟᱞᱟᱜ ᱛᱟᱠᱚᱣᱟ᱾ ᱢᱟᱱ ᱞᱤᱭᱟ ᱠᱤ ᱟᱵᱮᱱ 40ᱴᱤ ᱜᱟᱛᱮ ᱴᱷᱮᱡ ᱢᱚᱛᱞᱚᱵ ᱠᱤ ᱠᱳᱭ ᱵᱷᱤ ᱯᱷᱳᱴᱳ ᱵᱷᱮᱡᱟ ᱨᱮᱭᱟᱜ ᱠᱟᱱ ᱛᱟᱵᱮᱱᱟ, ᱪᱟᱦᱮ ᱠᱳᱭ ᱱᱤᱢᱚᱱᱛᱨᱚᱱ ᱵᱷᱮᱡᱟ ᱨᱮᱭᱟᱜ ᱠᱟᱱ ᱛᱟᱵᱮᱱᱟ ᱥᱤᱞᱮᱠᱴ ᱠᱟᱛᱮ, ᱛᱚ ᱟᱵᱮᱱ ᱚᱱᱠᱟ ᱵᱨᱚᱰᱠᱟᱥᱴ ᱨᱮ ᱢᱤᱫᱴᱮᱡ ᱜᱨᱩᱯ ᱵᱮᱱ ᱵᱮᱱᱟᱣ ᱫᱟᱲᱮᱭᱟᱜᱼᱟ ᱟᱨ ᱩᱱᱠᱩ ᱯᱟᱨᱥᱚᱱᱟᱞ ᱯᱷᱟᱭᱤᱞ ᱨᱮ ᱚᱱᱟ ᱰᱚᱠᱩᱢᱮᱱᱴ ᱵᱮᱱ ᱵᱷᱮᱡᱟ ᱫᱟᱲᱮᱭᱟᱜᱼᱟ᱾ ᱛᱤᱥᱨᱟ ᱴᱤᱯᱥ ᱫᱚ ᱠᱟᱱᱟ ᱠᱤ ᱡᱮᱭᱥᱮ ᱠᱤ ᱟᱵᱮᱱᱟᱜ ᱢᱳᱵᱟᱭᱤᱞ ᱰᱟᱴᱟ ᱨᱮ ᱡᱩᱫᱤ ᱟᱵᱮᱱᱟᱜ ᱢᱳᱵᱟᱭᱤᱞ ᱰᱟᱴᱟ ᱨᱤᱪᱟᱨᱡᱽ ᱡᱩᱫᱤ ᱠᱚᱢ ᱢᱮᱱᱟᱜ, ᱠᱚᱢ ᱨᱮᱭᱟᱜ ᱠᱟᱱ ᱛᱟᱵᱮᱱᱟ ᱟᱨ ᱡᱩᱫᱤ ᱟᱵᱮᱱ ᱢᱳᱵᱟᱭᱤᱞ ᱨᱮᱭᱟᱜ ᱰᱟᱴᱟ ᱤᱭᱩᱡᱽ ᱵᱟᱝ ᱥᱟᱱᱟᱭᱮᱫ ᱵᱮᱱᱟ ᱟᱨ ᱟᱵᱮᱱᱟᱜ ᱚᱲᱟᱜ ᱨᱮ ᱣᱟᱭᱯᱷᱟᱭ ᱢᱮᱱᱟᱜᱼᱟ, ᱛᱚ ᱟᱵᱮᱱ ᱣᱟᱭᱯᱷᱟᱭ ᱠᱷᱚᱱ ᱪᱮᱫ ᱞᱮᱠᱟᱛᱮ ᱟᱯᱱᱟᱨ ᱢᱳᱵᱟᱭᱤᱞ ᱨᱮᱭᱟᱜ ᱰᱟᱴᱟ ᱵᱮᱱ ᱥᱟᱨᱮᱡ ᱫᱟᱲᱮᱭᱟᱜᱼᱟ, ᱣᱟᱭᱯᱷᱟᱭ ᱵᱮᱱ ᱤᱭᱩᱡᱽ ᱫᱟᱲᱮᱭᱟᱜᱼᱟ᱾ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱛᱷᱨᱤ ᱰᱚᱴ ᱨᱮ ᱪᱟᱞᱟᱜ ᱵᱮᱱ᱾ ᱱᱚᱰᱮ ᱛᱷᱨᱤ ᱰᱚᱴ ᱨᱮ ᱪᱟᱞᱟᱣ ᱠᱟᱛᱮ ᱟᱵᱮᱱ ᱵᱮᱱ ᱧᱮᱞᱟ ᱠᱤ ᱱᱚᱣᱟ ᱥᱮᱴᱤᱝ ᱚᱯᱥᱮᱱ ᱨᱮ ᱠᱞᱤᱠ ᱵᱮᱱ᱾ ᱥᱮᱴᱤᱝ ᱚᱯᱥᱮᱱ ᱨᱮ ᱠᱞᱤᱠ ᱠᱟᱛᱮ ᱧᱮᱞᱟᱵᱮᱱ ᱠᱤ ᱪᱮᱛᱟᱱ ᱥᱮᱫ ᱨᱟᱠᱟᱵ ᱜᱮᱵᱮᱱ ᱛᱚ ᱱᱚᱣᱟ ᱞᱟᱝ ᱥᱴᱳᱨᱮᱡᱽ ᱮᱱᱰ ᱰᱟᱴᱟ᱾ ᱛᱚ ᱟᱵᱮᱱ ᱱᱚᱣᱟ ᱨᱮ ᱠᱞᱤᱠ ᱵᱮᱱ᱾ ᱥᱴᱳᱨᱮᱡᱽ ᱰᱟᱴᱟ ᱨᱮᱵᱮᱱ ᱠᱞᱤᱠᱟ, ᱩᱥᱠᱮ ᱵᱟᱫ ᱪᱮᱛᱟᱱ ᱥᱮᱫ ᱥᱠᱨᱚᱞ ᱵᱮᱱ ᱨᱟᱠᱟᱵ ᱠᱟᱛᱮ ᱧᱮᱞᱟᱵᱮᱱ ᱠᱤ ᱱᱚᱣᱟ ᱴᱷᱮᱡ ᱟᱵᱮᱱ ᱣᱮᱱ ᱤᱭᱩᱡᱤᱝ ᱢᱳᱵᱟᱭᱤᱞ ᱰᱟᱴᱟ ᱢᱮᱱᱟᱜᱼᱟ᱾ ᱛᱚ ᱚᱱᱟ ᱨᱮ ᱠᱞᱤᱠ ᱵᱮᱱ᱾ ᱚᱱᱟ ᱡᱮᱭᱥᱮ ᱵᱮᱱ ᱠᱞᱤᱠᱟ ᱛᱚ ᱢᱟᱱ ᱞᱤᱭᱟ ᱠᱤ ᱟᱵᱮᱱ ᱢᱳᱵᱟᱭᱤᱞ ᱰᱟᱴᱟ ᱨᱮᱭᱟᱜ ᱥᱤᱨᱯᱷ ᱭᱟᱱᱤ ᱟᱵᱮᱱ ᱰᱚᱠᱩᱢᱮᱱᱴ ᱞᱟᱹᱜᱤᱫ ᱤᱭᱩᱡᱽ ᱟᱵᱮᱱ, ᱪᱟᱦᱮ ᱟᱯᱱᱟᱨ ᱵᱟᱦᱨᱮ ᱵᱮᱱ ᱪᱟᱞᱟᱜᱼᱟ, ᱚᱱᱟᱨᱮ ᱚᱱᱟ ᱠᱷᱟᱡ ᱢᱳᱵᱟᱭᱤᱞ ᱨᱮ ᱠᱩᱪ ᱵᱚᱦᱩᱛ ᱮᱭᱥᱟ ᱪᱤᱡᱽ ᱢᱮᱱᱟᱜᱼᱟ, ᱚᱱᱟ ᱨᱮᱵᱮᱱ ᱤᱭᱩᱡᱽ ᱫᱟᱲᱮᱭᱟᱜᱼᱟ᱾ ᱞᱮᱠᱤᱱ ᱟᱵᱮᱱ ᱰᱟᱣᱩᱱᱞᱳᱰ ᱨᱮᱫᱚ ᱥᱤᱨᱯᱷ ᱯᱷᱳᱴᱳ, ᱚᱰᱤᱭᱳ ᱟᱨ ᱵᱷᱤᱰᱤᱭᱳ ᱠᱚᱫᱚ ᱵᱟᱵᱮᱱ ᱰᱟᱣᱩᱱᱞᱳᱰᱟ, ᱥᱤᱨᱯᱷ ᱰᱚᱠᱩᱢᱮᱱᱴ ᱚᱱᱟ ᱚᱠᱛᱚ ᱫᱚ ᱧᱮᱞ ᱛᱟᱵᱮᱱᱟ᱾ ᱩᱥᱠᱮ ᱵᱟᱫ ᱚᱱᱟᱨᱮ ᱳᱠᱮ ᱠᱟᱜ ᱵᱮᱱ᱾ ᱩᱥᱠᱮ ᱵᱟᱫ ᱵᱮᱱ ᱧᱮᱞᱟ ᱠᱤ ᱣᱟᱭᱯᱷᱟᱭ ᱡᱩᱫᱤ ᱟᱵᱮᱱ ᱚᱲᱟᱜ ᱨᱮᱵᱮᱱ ᱦᱮᱡ ᱮᱱᱟ, ᱛᱚ ᱟᱵᱮᱱ ᱢᱮᱱᱟ ᱠᱤ ᱟᱹᱞᱤᱧᱟᱜ ᱫᱚ ᱣᱟᱭᱯᱷᱟᱭ ᱠᱟᱱᱮᱠᱥᱚᱱ ᱨᱮ ᱯᱷᱳᱴᱳ ᱦᱚᱸ ᱰᱟᱣᱩᱱᱞᱳᱰ, ᱚᱰᱤᱭᱳ ᱦᱚᱸ ᱟᱨ ᱵᱷᱤᱰᱤᱭᱳ ᱦᱚᱸ ᱟᱨ ᱰᱚᱠᱩᱢᱮᱱᱴ ᱦᱚᱸ᱾ ᱛᱚ ᱥᱟᱱᱟᱢ ᱨᱮ ᱠᱞᱤᱠ ᱠᱟᱜ ᱵᱮᱱ, ᱩᱥᱠᱮ ᱵᱟᱫ ᱱᱚᱰᱮ ᱳᱠᱮ ᱠᱟᱜ ᱵᱮᱱ᱾ ᱩᱥᱠᱮ ᱵᱟᱫ ᱯᱷᱤᱨ ᱧᱮᱞᱟᱵᱮᱱ ᱠᱤ ᱞᱟᱛᱟᱨ ᱨᱮ ᱢᱮᱱᱟᱜᱼᱟ ᱠᱤ ᱨᱳᱢᱤᱝ᱾ ᱡᱩᱫᱤ ᱨᱳᱢᱤᱝ ᱨᱮ ᱟᱵᱮᱱ ᱡᱩᱫᱤ ᱪᱮᱫ ᱦᱚᱸ ᱵᱟᱝ ᱰᱟᱣᱩᱱᱞᱳᱰ ᱥᱟᱱᱟᱭᱮᱫ ᱵᱮᱱᱟ, ᱛᱚ ᱨᱳᱢᱤᱝ ᱨᱮᱫᱚ ᱟᱵᱮᱱ ᱫᱚ ᱱᱚᱣᱟ ᱴᱤᱠ ᱫᱚ ᱟᱞᱚᱵᱮᱱ ᱢᱟᱨᱟᱣᱟ ᱟᱨ ᱩᱥᱠᱮ ᱵᱟᱫ ᱱᱚᱣᱟ ᱫᱚ ᱚᱱᱠᱟ ᱜᱮ ᱛᱟᱦᱮᱸ ᱦᱚᱪᱚ, ᱳᱠᱮ᱾ ᱩᱥᱠᱮ ᱵᱟᱫ ᱧᱮᱞᱟᱵᱮᱱ ᱠᱤ ᱟᱵᱮᱱ ᱠᱚᱭ ᱵᱷᱤ ᱯᱷᱳᱴᱳ ᱡᱩᱫᱤ ᱦᱳᱣᱟᱴᱥᱮᱯ ᱛᱮᱵᱮᱱ ᱵᱷᱮᱡᱟᱣ ᱮᱫᱟ, ᱟᱯᱞᱳᱰ ᱮᱫᱟ, ᱛᱚ ᱱᱚᱰᱮ ᱟᱵᱮᱱ ᱚᱱᱟ ᱨᱮᱭᱟᱜ ᱡᱩᱫᱤ ᱵᱮᱥᱴ ᱠᱳᱣᱟᱞᱤᱴᱤ ᱫᱚᱦᱚ ᱥᱟᱱᱟᱭᱮᱫ ᱵᱮᱱᱟ, ᱛᱚ ᱱᱚᱣᱟ ᱨᱮ ᱠᱞᱤᱠ ᱵᱮᱱ ᱵᱮᱥᱴ ᱨᱮ᱾ ᱟᱨ ᱩᱥᱠᱮ ᱰᱟᱴᱟ ᱥᱮᱵᱷᱟᱨ ᱥᱟᱱᱟᱭᱮᱫ ᱵᱮᱱᱟ ᱠᱷᱟᱱ ᱫᱚ ᱞᱟᱛᱟᱨ ᱨᱮ ᱠᱞᱤᱠ ᱵᱮᱱ᱾ ᱩᱥᱠᱮ ᱵᱟᱫ ᱡᱩᱫᱤ ᱟᱵᱮᱱ ᱥᱚᱪᱟ ᱟᱵᱮᱱ ᱚᱴᱳᱢᱮᱴᱤᱠ ᱱᱮᱴᱣᱟᱨᱠ ᱚᱱᱩᱥᱟᱨ ᱡᱮᱭᱥᱮ ᱥᱤᱞᱮᱠᱴ ᱟᱭ, ᱛᱚ ᱚᱱᱟ ᱫᱚ ᱱᱚᱣᱟ ᱚᱴᱳ ᱢᱳᱰ ᱨᱮᱜᱮ ᱴᱷᱤᱠᱟ, ᱱᱚᱜᱼᱚ ᱱᱚᱣᱟ ᱜᱮ ᱵᱚᱦᱩᱛ ᱟᱪᱪᱷᱟ ᱚᱯᱥᱮᱱ ᱠᱟᱱᱟ᱾ ᱩᱥᱠᱮ ᱵᱟᱫ ᱱᱚᱣᱟ ᱨᱮᱫᱚ ᱳᱠᱮ ᱠᱟᱜ ᱵᱮᱱ᱾ ᱛᱚ ᱱᱚᱣᱟ ᱡᱟᱵ ᱟᱵᱮᱱᱟᱜ ᱡᱟᱵ ᱚᱲᱟᱜ ᱵᱮᱱ ᱦᱤᱡᱩᱜᱼᱟ, ᱟᱵᱮᱱᱟᱜ ᱣᱟᱭᱯᱷᱟᱭ ᱠᱟᱱᱮᱠᱥᱚᱱᱮ ᱧᱟᱢᱟ, ᱰᱟᱴᱟᱭ ᱧᱟᱢᱟ, ᱛᱚ ᱟᱵᱮᱱᱟᱜ ᱚᱴᱳᱢᱮᱴᱤᱠ ᱚᱰᱤᱭᱳ, ᱵᱷᱤᱰᱤᱭᱳ, ᱯᱷᱳᱴᱳ ᱠᱚ ᱰᱟᱣᱩᱱᱞᱳᱰᱚᱜᱼᱟ᱾ ᱵᱟᱠᱷᱟᱡ ᱫᱚ ᱡᱟᱵ ᱟᱵᱮᱱᱟᱜ ᱰᱟᱴᱟ ᱮᱠᱟᱭ ᱛᱟᱦᱮᱱᱟ, ᱣᱟᱭᱯᱷᱟᱭ ᱠᱟᱱᱮᱠᱥᱚᱱ ᱵᱟᱝ ᱛᱟᱦᱮᱱᱟ, ᱛᱚ ᱟᱵᱮᱱᱟᱜ ᱫᱚ ᱥᱤᱨᱯᱷ ᱰᱚᱠᱩᱢᱮᱱᱴ, ᱭᱟᱱᱤ PDF ᱪᱟᱦᱮ ᱠᱳᱭ ᱵᱷᱤ, ᱭᱟᱱᱤ ᱚᱯᱷᱤᱥᱤᱭᱟᱞ ᱪᱤᱡᱽ ᱜᱮ ᱟᱵᱮᱱᱟᱜ ᱫᱚ ᱱᱚᱣᱟ ᱨᱮ ᱰᱟᱣᱩᱱᱞᱳᱰᱚᱜᱼᱟ, ᱵᱟᱠᱷᱟᱡ ᱵᱷᱤᱰᱤᱭᱳ ᱠᱚᱫᱚ ᱵᱟᱝ ᱰᱟᱣᱩᱱᱞᱳᱰᱚᱜᱼᱟ᱾ ᱩᱥᱠᱮ ᱵᱟᱫ ᱵᱮᱠ ᱪᱟᱞᱟᱜ ᱵᱮᱱ᱾ ᱛᱚ ᱵᱮᱠ ᱪᱟᱞᱟᱣ ᱠᱟᱛᱮ ᱟᱵᱮᱱ ᱱᱚᱣᱟ ᱠᱚ ᱟᱯᱮ ᱯᱮᱭᱟ ᱴᱤᱯᱥ ᱯᱮ ᱵᱟᱲᱟᱭ ᱠᱮᱫᱟ ᱠᱤ ᱟᱵᱮᱱ ᱞᱟᱹᱭᱮᱫ ᱵᱮᱱᱟᱞᱤᱧ ᱠᱤ ᱯᱟᱦᱞᱟ ᱴᱤᱯᱥ ᱛᱟᱦᱮᱸ ᱞᱮᱱ ᱛᱟᱵᱮᱱᱟ ᱠᱤ ᱟᱵᱮᱱ ᱪᱮᱫ ᱞᱮᱠᱟᱛᱮ ᱠᱚᱱᱴᱮᱠᱴ ᱪᱟᱦᱮ ᱜᱨᱩᱯ ᱦᱟᱭᱤᱰ ᱫᱚᱦᱚ ᱫᱟᱲᱮᱭᱟᱜ ᱵᱮᱱ, ᱛᱟᱠᱤ ᱟᱵᱮᱱ ᱚᱱᱟ ᱟᱯᱱᱟᱨ ᱥᱤᱨᱯ ᱟᱵᱮᱱ ᱜᱮ ᱧᱮᱞ ᱥᱟᱱᱟᱭᱮᱫ ᱵᱮᱱᱟ, ᱚᱱᱟ ᱞᱟᱹᱜᱤᱫ ᱫᱚ ᱦᱟᱭᱤᱰ ᱫᱚᱦᱚᱭ ᱵᱮᱱ᱾ ᱟᱨ ᱫᱩᱥᱨᱟ ᱴᱤᱯᱥ ᱛᱟᱦᱮᱸ ᱞᱮᱱᱟ ᱠᱤ ᱟᱵᱮᱱ ᱪᱮᱫ ᱞᱮᱠᱟᱛᱮ ᱠᱚᱱᱴᱮᱠᱴ ᱢᱤᱫ ᱥᱟᱶᱛᱮ ᱯᱟᱨᱥᱚᱱᱟᱞ ᱯᱷᱟᱭᱤᱞ ᱨᱮᱵᱮᱱ ᱵᱷᱮᱡᱟ ᱫᱟᱲᱮᱭᱟᱠᱚᱣᱟ᱾ ᱟᱨ ᱛᱤᱥᱨᱟ ᱴᱤᱯᱥ ᱞᱤᱧ ᱞᱟᱹᱭᱮᱫ ᱵᱮᱱᱟ ᱠᱤ ᱟᱵᱮᱱ ᱪᱮᱫ ᱞᱮᱠᱟᱛᱮ ᱟᱯᱱᱟᱨ ᱚᱲᱟᱜ ᱨᱮ ᱣᱟᱭᱯᱷᱟᱭ ᱠᱟᱱᱮᱠᱥᱚᱱ ᱵᱮᱱ ᱛᱮ ᱰᱟᱣᱩᱱᱞᱳᱰ ᱫᱟᱲᱮᱭᱟᱜᱼᱟ ᱟᱨ ᱟᱯᱱᱟᱨ ᱢᱳᱵᱟᱭᱤᱞ ᱰᱟᱴᱟ ᱵᱮᱱ ᱵᱟᱧᱪᱟᱣ ᱫᱟᱲᱮᱭᱟᱜᱼᱟ᱾ ᱢᱟ ᱛᱚᱵᱮ ᱠᱷᱟᱱ ᱛᱮᱦᱮᱧ ᱫᱚ ᱵᱷᱤᱰᱤᱭᱳ ᱱᱤᱱᱟᱹᱜ ᱜᱮ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱞᱟᱭᱤᱠ, ᱠᱚᱢᱮᱱᱴ ᱟᱨ ᱥᱟᱵᱥᱠᱨᱟᱭᱤᱵᱽ ᱫᱚ ᱟᱞᱚ ᱯᱮ ᱦᱤᱲᱤᱧᱟ᱾ ᱟᱨ ᱤᱧᱟᱹᱜ ᱵᱷᱤᱰᱤᱭᱳ ᱨᱮᱭᱟᱜ ᱡᱟᱦᱟᱸᱭ ᱠᱩᱪ ᱥᱟᱡᱮᱥᱚᱱ ᱞᱟᱹᱭ ᱯᱮ, ᱪᱟᱦᱮ ᱠᱩᱪ ᱤᱧ ᱴᱷᱮᱱ ᱠᱷᱚᱱ ᱵᱟᱲᱟᱭ ᱥᱟᱱᱟᱭᱮᱫ ᱯᱮᱭᱟ ᱛᱚ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱠᱩᱞᱤ ᱫᱟᱲᱮᱭᱟᱹᱧᱟ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾